ᱟᱵᱚᱣᱟᱜ ᱫᱤᱥᱚᱢ ᱨᱮᱱᱟᱜ ᱧᱩᱛᱩᱢ ᱫᱚ ᱪᱮᱫ ᱠᱟᱱᱟ? ᱫᱮᱥ ᱫᱚ ᱪᱮᱫ ᱠᱟᱱ ᱛᱟᱵᱚᱱᱟ? ᱵᱷᱟᱨᱚᱛ ᱵᱚᱱ ᱢᱮᱱᱫᱟ᱾ ᱵᱷᱟᱨᱚᱛ ᱫᱚ ᱮᱱᱠᱷᱟᱱ ᱱᱚᱣᱟ ᱜᱮ ᱠᱤ ᱧᱩᱛᱩᱢ ᱠᱟᱱᱟ ᱥᱮ ᱱᱚᱣᱟ ᱨᱮᱱᱟᱜ ᱧᱩᱛᱩᱢ ᱫᱚ ᱪᱮᱫ ᱞᱮᱠᱟᱱᱟᱜ ᱠᱟᱱᱟ? ᱮᱠᱪᱩᱭᱮᱞᱤ ᱵᱷᱟᱨᱚᱛ ᱥᱮ ᱤᱱᱰᱤᱭᱟ ᱡᱟᱦᱟᱸ ᱵᱚᱱ ᱢᱮᱱᱫᱟ, ᱱᱚᱣᱟ ᱨᱮᱱᱟᱜ ᱮᱠᱪᱩᱭᱮᱞᱤ ᱯᱨᱚᱯᱟᱨ ᱧᱩᱛᱩᱢ ᱫᱚ ᱦᱩᱭᱩᱜ ᱠᱟᱱᱟ ᱤᱱᱰᱤᱭᱟ ᱥᱩᱢᱩᱝ ᱫᱚ ᱵᱟᱝ, Republic of India. Modern time, ᱱᱤᱛᱚᱜ ᱨᱮᱱᱟᱜ ᱡᱟᱦᱟᱸ ᱥᱚᱢᱚᱭ ᱠᱟᱱᱟ, ᱩᱱ ᱫᱚ ᱨᱤᱯᱟᱵᱽᱞᱤᱠ ᱚᱯᱷ ᱤᱱᱰᱤᱭᱟ ᱠᱚ ᱢᱮᱱᱫᱟ᱾ ᱟᱨ ᱡᱟᱦᱟᱸ ᱵᱷᱟᱨᱚᱛ ᱵᱚᱱ ᱢᱮᱱᱫᱟ, ᱱᱚᱣᱟ ᱦᱚᱸ ᱦᱩᱭᱩᱜ ᱠᱟᱱᱟ ᱵᱷᱟᱨᱚᱛ ᱵᱚᱨᱥ ᱨᱮᱱᱟᱜ ᱜᱮ ᱠᱟᱛᱷᱟ, ᱵᱟᱴ ᱥᱚᱝᱵᱤᱫᱷᱟᱱᱤᱠ ᱨᱩᱯ ᱛᱮ ᱵᱷᱟᱨᱚᱛ ᱦᱩᱭ ᱠᱟᱱᱟ, ᱢᱟᱱᱮ ᱠᱚᱱᱥᱴᱤᱴᱤᱭᱩᱥᱚᱱ ᱢᱤᱫᱴᱟᱝ ᱮᱰ ᱦᱩᱭ ᱠᱟᱱᱟ ᱱᱚᱣᱟᱴᱟᱜ ᱣᱟᱨᱰ ᱥᱟᱶ᱾ ᱛᱚᱵᱮ ᱱᱚᱣᱟ ᱧᱩᱛᱩᱢ ᱫᱚ ᱱᱚᱣᱟ ᱪᱤᱠᱟᱹᱛᱮ ᱦᱮᱡ ᱮᱱᱟ? ᱱᱚᱣᱟ ᱨᱤᱯᱟᱵᱽᱞᱤᱠ ᱚᱯᱷ ᱤᱱᱰᱤᱭᱟ ᱞᱟᱦᱟᱨᱮ ᱪᱮᱫᱠᱟ ᱧᱩᱛᱩᱢ ᱵᱚᱱ ᱵᱮᱵᱚᱦᱟᱨ ᱛᱟᱦᱮᱱᱟ, ᱱᱚᱣᱟ ᱨᱮᱱᱟᱜ ᱢᱤᱫᱴᱟᱝ ᱡᱟᱨᱱᱤ ᱵᱚᱱ ᱵᱟᱰᱟᱭ ᱞᱮᱜᱮ᱾ ᱵᱷᱟᱨᱚᱛ ᱧᱩᱛᱩᱢ ᱫᱚ ᱛᱟᱦᱮᱸ ᱠᱟᱱ ᱜᱮᱭᱟ᱾ ᱵᱷᱟᱨᱚᱛ ᱧᱩᱛᱩᱢ ᱫᱚ ᱪᱮᱫ ᱞᱟᱹᱜᱤᱫ ᱠᱚ ᱢᱮᱱ ᱞᱮᱫ ᱛᱟᱦᱮᱱᱟ? ᱡᱟᱦᱟᱸ ᱱᱚᱰᱮᱱ ᱦᱚᱲ ᱠᱚᱠᱚ ᱛᱟᱦᱮᱸ ᱠᱟᱱᱟ, ᱡᱟᱦᱟᱸ ᱟᱨᱭᱟ ᱵᱚᱱ ᱢᱮᱱᱫᱟ ᱥᱮ ᱡᱟᱦᱟᱸᱭ ᱠᱚᱠᱚ ᱛᱟᱦᱮᱸ ᱠᱟᱱᱟ, ᱟᱨ ᱩᱱᱠᱩ ᱫᱚ ᱟᱠᱚᱣᱟᱜ ᱡᱟᱦᱟᱸ ᱯᱳᱨᱟᱱᱤᱠ ᱢᱮᱱᱟᱜᱼᱟ, ᱤᱱᱰᱤᱭᱟ ᱨᱮᱱᱟᱜ ᱡᱟᱦᱟᱸ ᱯᱳᱨᱟᱱᱤᱠ ᱠᱤᱛᱟᱵ ᱠᱚ ᱢᱮᱱᱟᱜᱼᱟ, ᱡᱟᱦᱟᱸ ᱵᱮᱫᱟᱥ ᱠᱚ ᱢᱮᱱᱟᱜᱼᱟ, ᱚᱸᱰᱮ ᱱᱚᱣᱟ ᱧᱩᱛᱩᱢ ᱠᱚ ᱚᱞ ᱫᱚᱦᱚ ᱦᱚᱴᱚ ᱟᱠᱟᱫᱼᱟ ᱡᱮ ᱱᱚᱰᱮ ᱵᱷᱟᱨᱚᱛ ᱨᱮ ᱵᱟᱝᱢᱟ ᱢᱤᱫ ᱨᱚᱠᱚᱢ ᱨᱟᱡᱟᱭ ᱛᱟᱦᱮᱸ ᱠᱟᱱᱟ, ᱩᱱᱠᱩᱣᱟᱜ ᱢᱤᱫᱴᱟᱝ ᱵᱚᱝᱥ, ᱩᱱᱠᱩᱣᱟᱜ ᱡᱟᱦᱟᱸ ᱰᱟᱭᱱᱮᱥᱴᱤ ᱛᱟᱦᱮᱸ ᱠᱟᱱ ᱛᱟᱠᱚᱣᱟ, ᱱᱚᱣᱟ ᱦᱚᱸ ᱢᱤᱫ ᱨᱚᱠᱚᱢ ᱠᱚ ᱦᱚᱲ ᱠᱚ ᱚᱞ ᱟᱠᱟᱫᱼᱟ ᱡᱮ ᱱᱚᱣᱟ ᱫᱚ ᱚᱱᱟ ᱵᱚᱝᱥᱚ ᱧᱩᱛᱩᱢ ᱛᱮᱜᱮ ᱵᱷᱟᱨᱚᱛ ᱦᱩᱭ ᱠᱟᱱᱟ᱾ ᱟᱨᱦᱚᱸ ᱠᱤᱪᱷᱩ ᱫᱚᱠᱚ ᱢᱮᱱᱟ ᱡᱮ ᱵᱟᱝ, ᱱᱚᱰᱮ ᱢᱤᱫᱴᱟᱝ ᱨᱟᱡᱟ ᱛᱟᱦᱮᱸ ᱠᱟᱱᱟ, ᱩᱱᱤ ᱨᱟᱡᱟᱭ ᱟᱡᱟᱜ ᱠᱚᱲᱟ ᱜᱤᱫᱽᱨᱟᱹ ᱡᱟᱦᱟᱸᱭ ᱵᱷᱟᱨᱚᱛ ᱧᱩᱛᱩᱢ ᱛᱟᱦᱮᱸ ᱠᱟᱱ ᱛᱟᱭᱟ, ᱚᱱᱟ ᱧᱩᱛᱩᱢ ᱛᱮ ᱦᱩᱭ ᱠᱟᱱᱟ᱾ ᱵᱮᱥᱤᱠᱞᱤ ᱦᱚᱸᱜᱼᱚ ᱱᱚᱝᱠᱟ ᱯᱳᱨᱟᱱᱤᱠ ᱨᱩᱯ ᱛᱮ ᱵᱷᱟᱨᱚᱛ ᱧᱩᱛᱩᱢ ᱫᱚ ᱛᱟᱦᱮᱸ ᱠᱟᱱᱟ᱾ ᱟᱨ ᱵᱷᱟᱨᱚᱛ ᱧᱩᱛᱩᱢ ᱞᱟᱦᱟ ᱨᱮᱦᱚᱸ ᱦᱚᱸᱜᱼᱚ ᱱᱚᱰᱮ ᱚᱞ ᱟᱠᱟᱱᱟ ᱡᱟᱦᱟᱸ ᱡᱟᱦᱟᱸ ᱧᱩᱛᱩᱢ, ᱚᱱᱟ ᱠᱚᱦᱚᱸ ᱯᱳᱨᱟᱱᱤᱠ ᱨᱩᱯ ᱛᱮᱵᱚᱱ ᱧᱮᱞᱟ ᱡᱮ ᱵᱷᱟᱨᱚᱛ ᱨᱮᱱᱟᱜ ᱧᱩᱛᱩᱢ ᱠᱚᱫᱚ ᱱᱚᱣᱟ ᱠᱚᱠᱚ ᱛᱟᱦᱮᱸ ᱠᱟᱱᱟ᱾ ᱟᱢᱵᱩᱫᱤᱯ ᱢᱤᱫ ᱥᱚᱢᱚᱭ ᱠᱚ ᱢᱮᱱ ᱟᱠᱟᱜᱼᱟ, ᱟᱨᱭᱟᱵᱚᱨᱛᱟ ᱢᱤᱫ ᱥᱚᱢᱚᱭ ᱠᱚ ᱢᱮᱱ ᱟᱠᱟᱜᱼᱟ, ᱵᱷᱟᱨᱚᱛ ᱠᱷᱚᱸᱰ ᱢᱤᱫ ᱥᱚᱢᱚᱭ ᱠᱚ ᱢᱮᱱ ᱟᱠᱟᱜᱼᱟ, ᱟᱨ ᱚᱸᱰᱮ ᱠᱷᱚᱱ ᱜᱮ ᱦᱤᱱᱫᱩᱥᱛᱟᱱ ᱧᱩᱛᱩᱢ ᱦᱚᱸ ᱚᱸᱰᱮ ᱠᱷᱚᱱ ᱜᱮᱠᱚ ᱧᱟᱢ ᱩᱰᱩᱠ ᱟᱠᱟᱜᱼᱟ᱾ ᱴᱷᱤᱠ ᱜᱮᱭᱟ, ᱱᱚᱣᱟ ᱫᱚ ᱯᱳᱨᱟᱱᱤᱠ ᱨᱩᱯ ᱛᱮ ᱢᱮᱱ ᱟᱠᱟᱱᱟ᱾ ᱠᱤᱪᱷᱩ ᱠᱤᱪᱷᱩ ᱨᱟᱡᱟ ᱟᱠᱚᱣᱟᱜ ᱡᱟᱦᱟᱸ ᱢᱩᱨᱛᱤ ᱛᱟᱦᱮᱱᱟ, ᱥᱴᱮᱪᱩ ᱛᱟᱦᱮᱱᱟ, ᱥᱴᱮᱪᱩ ᱞᱟᱛᱟᱨ ᱨᱮ ᱱᱚᱣᱟ ᱣᱟᱨᱰᱥ ᱠᱚᱠᱚ ᱧᱟᱢ ᱟᱠᱟᱜᱼᱟ᱾ ᱛᱚ ᱚᱸᱰᱮ ᱠᱷᱚᱱ ᱜᱮᱵᱚᱱ ᱵᱟᱰᱟᱭ ᱫᱟ ᱵᱷᱟᱨᱚᱛ ᱨᱮᱱᱟᱜ ᱧᱩᱛᱩᱢ ᱫᱚ ᱦᱤᱱᱫᱩᱥᱛᱟᱱ, ᱡᱚᱢᱵᱩᱫᱤᱯ, ᱟᱨᱭᱟᱵᱚᱨᱛᱟ, ᱱᱚᱣᱟ ᱠᱚᱠᱚ ᱛᱟᱦᱮᱸ ᱠᱟᱱᱟ᱾ ᱵᱟᱴ ᱡᱟᱦᱟᱸ ᱟᱵᱚ ᱵᱚᱱ ᱵᱮᱵᱚᱦᱟᱨᱟ ᱯᱨᱮᱡᱮᱱᱴ ᱴᱟᱭᱤᱢ ᱨᱮ, ᱤᱝᱞᱤᱥ ᱨᱮᱱᱟᱜ ᱡᱟᱦᱟᱸ ᱤᱱᱰᱤᱭᱟ ᱧᱩᱛᱩᱢ ᱵᱚᱱ ᱵᱮᱵᱚᱦᱟᱨ ᱫᱟ ᱤᱱᱴᱟᱨᱱᱮᱥᱱᱮᱞ ᱞᱮᱵᱮᱞ ᱨᱮ ᱡᱷᱚᱛᱚ ᱠᱤᱪᱷᱩ ᱨᱮ, ᱛᱚ ᱱᱚᱣᱟ ᱤᱱᱰᱤᱭᱟ ᱧᱩᱛᱩᱢ ᱫᱚ ᱪᱮᱫ ᱞᱮᱠᱟ ᱠᱟᱛᱮ ᱦᱮᱡ ᱮᱱᱟ, ᱚᱱᱟᱜᱮ ᱠᱟᱹᱴᱤᱡ ᱵᱚᱱ ᱵᱟᱰᱟᱭ ᱞᱮᱜᱮ᱾ ᱛᱟᱦᱞᱮ ᱪᱚᱞᱚ, ᱮᱱᱠᱷᱟᱱ ᱵᱚᱱ ᱵᱟᱰᱟᱭ ᱞᱮᱜᱮ ᱱᱚᱣᱟ ᱤᱱᱰᱤᱭᱟ ᱧᱩᱛᱩᱢ ᱫᱚ ᱚᱠᱟ ᱠᱷᱚᱱ ᱦᱮᱡ ᱟᱠᱟᱱᱟ ᱟᱨ ᱪᱮᱫ ᱞᱮᱠᱟ ᱠᱟᱛᱮ ᱧᱟᱢ ᱩᱰᱩᱠ ᱟᱠᱟᱫ ᱵᱚᱱ᱾ ᱵᱮᱥᱤᱠᱞᱤ ᱱᱚᱜᱼᱚ ᱱᱚᱰᱮ ᱡᱟᱦᱟᱸ ᱱᱚᱣᱟ ᱡᱮ ᱥᱟᱨᱠᱮᱞ ᱦᱩᱭ ᱠᱟᱱᱟ, ᱱᱚᱣᱟ ᱱᱚᱨᱛᱷ ᱣᱮᱥᱴᱟᱨᱱ ᱯᱳᱨᱥᱚᱱ, ᱱᱚᱣᱟ ᱜᱮ ᱩᱱ ᱥᱚᱢᱚᱭ ᱫᱚ ᱵᱷᱟᱨᱚᱛ ᱡᱟᱭᱜᱟ ᱠᱚ ᱢᱮᱱ ᱛᱟᱦᱮᱱᱟ, ᱚᱯᱷᱤᱥᱤᱭᱟᱞ ᱨᱩᱯ ᱛᱮ ᱚᱱᱟ ᱜᱮ ᱛᱟᱦᱮᱸ ᱠᱟᱱᱟ ᱵᱷᱟᱨᱚᱛ ᱨᱮᱱᱟᱜ ᱡᱟᱦᱮᱨ ᱡᱟᱭᱜᱟ᱾ ᱛᱟᱨᱯᱚᱨᱮ ᱪᱤᱠᱟᱹᱭᱮᱱᱟ ᱡᱮ ᱱᱚᱰᱮ ᱫᱚ ᱢᱤᱫᱴᱟᱝ ᱤᱢᱯᱚᱨᱴᱮᱱᱴ ᱨᱤᱵᱷᱟᱨ ᱛᱟᱦᱮᱸ ᱠᱟᱱᱟ, ᱳᱠᱮ, ᱢᱤᱫᱴᱟᱝ ᱱᱟᱹᱭ ᱛᱟᱦᱮᱸ ᱠᱟᱱᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱱᱫᱷᱩ᱾ ᱱᱚᱰᱮ ᱤᱱᱰᱤᱭᱟ ᱨᱮ, ᱵᱷᱟᱨᱚᱛ ᱨᱮᱱ ᱡᱟᱦᱟᱸᱭ ᱚᱨᱤᱡᱤᱱᱟᱞ ᱦᱚᱲ ᱠᱚᱠᱚ ᱛᱟᱦᱮᱸ ᱠᱟᱱᱟ, ᱩᱱᱠᱩ ᱫᱚ ᱱᱚᱣᱟ ᱧᱩᱛᱩᱢ ᱫᱚ ᱥᱤᱱᱫᱷᱩ ᱜᱮᱠᱚ ᱵᱮᱵᱚᱦᱟᱨ ᱛᱟᱦᱮᱱᱟ᱾ ᱛᱟᱨᱯᱚᱨᱮ ᱪᱤᱠᱟᱹᱭᱮᱱᱟ, ᱱᱚᱣᱟ ᱡᱟᱭᱜᱟ ᱨᱮ ᱵᱤᱫᱮᱥ ᱠᱷᱚᱱ ᱠᱤᱪᱷᱩ ᱦᱚᱲ ᱠᱚ ᱦᱮᱡ ᱮᱱᱟ᱾ ᱵᱤᱫᱮᱥ ᱢᱮᱱᱛᱮ ᱩᱱᱫᱚ ᱯᱟᱨᱥᱤᱭᱟᱱᱥ, ᱯᱟᱨᱥᱤᱭᱟᱱ ᱫᱚ ᱦᱩᱭᱩᱜ ᱠᱟᱱᱟ ᱤᱨᱟᱠ, ᱤᱨᱟᱱ ᱡᱟᱦᱟᱸ ᱡᱟᱭᱜᱟ ᱠᱟᱱᱟ, ᱚᱸᱰᱮ ᱡᱟᱦᱟᱸ ᱨᱟᱡᱟ ᱠᱚᱠᱚ ᱛᱟᱦᱮᱸ ᱠᱟᱱᱟ, ᱩᱱᱠᱩ ᱫᱚ ᱯᱟᱨᱥᱤᱭᱟᱱᱥ ᱠᱚ, ᱯᱟᱨᱥᱤᱭᱟᱱ ᱠᱟᱱᱟ ᱠᱚ᱾ ᱛᱚ ᱩᱱᱠᱩ ᱫᱚ ᱚᱸᱰᱮ ᱫᱤᱥᱚᱢ ᱠᱷᱚᱱ ᱱᱚᱛᱮ ᱠᱚ ᱦᱮᱡ ᱮᱱᱟ᱾ ᱟᱫᱚ ᱪᱮᱫᱟᱜ ᱠᱚ ᱦᱮᱡ ᱮᱱᱟ? ᱨᱤᱡᱚᱱ ᱫᱚ ᱚᱱᱟᱜᱮ, ᱵᱮᱴᱚᱞ, ᱣᱟᱨ, ᱞᱟᱹᱲᱦᱟᱹᱭ᱾ ᱚᱸᱰᱮ ᱟᱠᱚ ᱟᱠᱚ ᱠᱚ ᱞᱟᱹᱲᱦᱟᱹᱭᱮᱫ ᱠᱟᱱ ᱛᱟᱦᱮᱱᱟ, ᱚᱸᱰᱮ ᱠᱚ ᱦᱟᱨᱟᱣᱮᱱᱟ ᱥᱮ ᱚᱸᱰᱮ ᱠᱷᱚᱱ ᱠᱚ ᱞᱟᱜᱟ ᱠᱮᱫ ᱠᱚᱣᱟ, ᱮᱱᱠᱷᱟᱱ ᱩᱱᱠᱩ ᱫᱚ ᱱᱚᱣᱟ ᱫᱤᱥᱚᱢ ᱛᱮᱠᱚ ᱦᱮᱡ ᱮᱱᱟ᱾ ᱦᱮᱡ ᱠᱟᱛᱮ ᱱᱚᱰᱮ ᱜᱮ ᱥᱮᱴᱮᱞ ᱠᱚ ᱮᱦᱚᱵ ᱠᱮᱜᱼᱟ, ᱱᱚᱰᱮ ᱜᱮᱠᱚ ᱛᱟᱦᱮᱸᱭᱮᱱᱟ᱾ ᱟᱫᱚ ᱛᱟᱦᱮᱸ ᱚᱠᱛᱚ ᱩᱱᱠᱩ ᱠᱚ ᱧᱮᱞ ᱠᱮᱜᱼᱟ ᱡᱮ ᱱᱚᱰᱮ ᱢᱤᱫᱴᱟᱝ ᱨᱤᱵᱷᱟᱨ ᱢᱮᱱᱟᱜᱼᱟ, ᱢᱤᱫᱴᱟᱝ ᱱᱟᱹᱭ ᱢᱮᱱᱟᱜᱼᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱱᱫᱷᱩ᱾ ᱛᱚᱵᱮ ᱟᱠᱚ ᱡᱚᱠᱷᱚᱱ ᱠᱚ ᱵᱮᱵᱚᱦᱟᱨᱮᱫ ᱛᱟᱦᱮᱱᱟ ᱱᱚᱣᱟ ᱥᱤᱱᱫᱷᱩ ᱫᱚ, ᱟᱫᱚ ᱟᱠᱚᱣᱟᱜ ᱟᱲᱟᱝ ᱛᱮᱫᱚ ᱯᱩᱥᱴᱟᱹᱣ ᱵᱟᱠᱚ ᱞᱟᱹᱭ ᱫᱟᱲᱮᱭᱟᱜ ᱠᱟᱱᱟ᱾ ᱢᱤᱫᱴᱮᱱ ᱞᱮᱝᱜᱩᱭᱮᱡᱽ ᱯᱨᱚᱵᱞᱮᱢ ᱫᱚ ᱛᱟᱦᱮᱱ ᱜᱮᱭᱟ᱾ ᱛᱚ ᱡᱚᱠᱷᱚᱱ ᱯᱩᱥᱴᱟᱹᱣ ᱵᱟᱠᱚ ᱢᱮᱱ ᱫᱟᱲᱮᱭᱟᱜ ᱠᱟᱱᱟ, ᱩᱱ ᱥᱚᱢᱚᱭ ᱫᱚ ᱩᱱᱠᱩ ᱫᱚ ᱱᱚᱣᱟ ᱥᱤᱱᱫᱷᱩ ᱵᱚᱫᱚᱞ ᱛᱮ ᱦᱤᱱᱫᱩ, ᱦᱤᱱᱫᱩ, ᱦᱤᱱᱫᱩ ᱱᱚᱝᱠᱟ ᱢᱤᱫᱴᱟᱝ ᱞᱟᱹᱭ ᱫᱟᱠᱚ᱾ ᱥᱟᱹ ᱡᱟᱭᱜᱟ ᱨᱮ ᱩᱱᱠᱩ ᱫᱚ ᱦᱟᱹ ᱩᱰᱩᱠᱚᱜ ᱠᱟᱱ ᱛᱟᱠᱚᱣᱟ᱾ ᱛᱚ ᱥᱤᱱᱫᱷᱩ ᱵᱚᱫᱚᱞ ᱛᱮ ᱦᱤᱱᱫᱩ ᱦᱩᱭᱱᱟ᱾ ᱟᱫᱚ ᱢᱮᱱᱠᱷᱟᱱ ᱫᱚ ᱢᱮᱵᱤ ᱚᱱᱮ ᱦᱤᱱᱫᱩ ᱠᱷᱚᱱ ᱜᱮ ᱦᱤᱱᱫᱩᱥᱛᱟᱱ ᱫᱚ ᱦᱩᱭ ᱠᱟᱱᱟ᱾ ᱛᱚ ᱱᱚᱰᱮ ᱜᱮ ᱥᱴᱚᱯ ᱫᱚ ᱵᱟᱝ᱾ ᱟᱫᱚ ᱩᱱᱠᱩ ᱫᱚᱠᱚ ᱢᱮᱱᱫᱟ, ᱴᱷᱤᱠ ᱜᱮᱭᱟ᱾ ᱟᱨᱦᱚᱸ ᱤᱱᱟᱹ ᱛᱟᱭᱱᱚᱢ ᱟᱨᱦᱚᱸ ᱮᱴᱟᱜ ᱫᱤᱥᱚᱢ ᱠᱷᱚᱱ ᱦᱚᱲ ᱠᱚ ᱦᱮᱡ ᱮᱱᱟ, ᱱᱚᱰᱮ ᱡᱟᱭᱜᱟ ᱨᱮᱠᱚ ᱮᱦᱚᱵ ᱠᱮᱜᱼᱟ ᱠᱚ ᱛᱟᱦᱮᱸ᱾ ᱚᱠᱟ ᱠᱷᱚᱱ? ᱩᱱᱠᱩ ᱫᱚᱠᱚ ᱦᱮᱡ ᱮᱱᱟ ᱜᱨᱤᱠ ᱫᱤᱥᱚᱢ ᱠᱷᱚᱱ᱾ ᱟᱨ ᱱᱚᱰᱮ ᱢᱤᱫᱴᱟᱝ ᱵᱟᱰᱟᱭ ᱫᱚᱨᱠᱟᱨ ᱡᱮ ᱡᱟᱦᱟᱸ ᱤᱛᱤᱦᱟᱥ ᱵᱚᱱ ᱞᱟᱹᱭᱫᱟ ᱥᱮ ᱦᱤᱥᱴᱨᱤ ᱵᱚᱱ ᱞᱟᱹᱭᱫᱟ, ᱱᱚᱣᱟ ᱦᱤᱥᱴᱨᱤ ᱨᱮᱱ ᱡᱟᱦᱟᱸᱭ ᱡᱚᱱᱚᱠ, ᱯᱷᱟᱫᱟᱨ ᱚᱯᱷ ᱦᱤᱥᱴᱨᱤ, ᱩᱱᱤ ᱫᱚᱠᱚ ᱢᱮᱛᱟᱭᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱦᱮᱨᱳᱰᱳᱴᱟᱥ᱾ ᱩᱱᱤ ᱫᱚ ᱦᱩᱭᱩᱜ ᱠᱟᱱᱟ ᱚᱱᱟ ᱜᱨᱤᱥ ᱫᱤᱥᱚᱢ ᱨᱤᱱᱤᱡ ᱜᱮ ᱦᱚᱲ᱾ ᱟᱨ ᱯᱷᱟᱫᱟᱨ ᱫᱚ ᱪᱮᱫ ᱞᱟᱹᱜᱤᱫ ᱠᱚ ᱢᱮᱛᱟᱭᱟ? ᱡᱮᱦᱮᱛᱩ ᱡᱮ ᱱᱚᱣᱟ ᱡᱮ ᱢᱤᱫᱴᱟᱝ ᱤᱛᱤᱦᱟᱥ, ᱢᱤᱫᱴᱟᱝ ᱡᱟᱦᱟᱸ ᱱᱟᱜᱟᱢ ᱛᱮᱭᱟᱨᱚᱜ ᱠᱟᱱᱟ, ᱚᱞ ᱫᱚᱦᱚ ᱨᱮᱱᱟᱜ ᱡᱟᱦᱟᱸ ᱫᱚᱨᱠᱟᱨ ᱠᱟᱱᱟ, ᱢᱤᱫᱴᱟᱝ ᱫᱤᱥᱚᱢ ᱨᱮᱱᱟᱜ ᱠᱟᱹᱦᱱᱤ ᱮᱴᱟᱜ ᱫᱤᱥᱚᱢ ᱨᱮᱠᱚ ᱵᱟᱰᱟᱭᱮᱫᱟ, ᱱᱚᱣᱟ ᱡᱮ ᱯᱨᱚᱥᱮᱥ ᱠᱟᱱᱟ, ᱚᱞ ᱫᱚᱦᱚ ᱨᱮᱱᱟᱜ ᱯᱨᱚᱥᱮᱥ, ᱚᱱᱟ ᱫᱚ ᱮᱠᱪᱩᱭᱮᱞᱤ ᱦᱮᱨᱳᱰᱳᱴᱟᱥ ᱜᱮ ᱮᱦᱚᱵ ᱞᱮᱫ ᱛᱟᱦᱮᱱᱟ᱾ ᱤᱱᱟᱹ ᱠᱷᱟᱹᱛᱤᱨ ᱩᱱᱤ ᱫᱚ ᱯᱷᱟᱫᱟᱨ ᱚᱯᱷ ᱦᱤᱥᱴᱨᱤ ᱠᱚ ᱢᱮᱛᱟᱭᱟ᱾ ᱛᱚ ᱩᱱᱤ ᱫᱚ ᱜᱨᱤᱠ ᱫᱤᱥᱚᱢ ᱨᱤᱱᱤᱡ ᱜᱮ ᱦᱚᱲ ᱠᱟᱱᱟᱭ᱾ ᱛᱚ ᱡᱟᱦᱟᱸᱭ ᱜᱮ, ᱱᱚᱣᱟ ᱡᱟᱦᱟᱸ ᱤᱱᱰᱤᱭᱟ ᱧᱩᱛᱩᱢ, ᱚᱱᱟ ᱫᱚ ᱩᱱᱤᱭᱟᱜ ᱮᱠᱟᱣᱩᱱᱴ ᱠᱷᱚᱱ ᱜᱮᱵᱚᱱ ᱵᱟᱰᱟᱭᱮᱫᱟ, ᱩᱱᱤᱭᱟᱜ ᱠᱤᱛᱟᱹᱵ ᱠᱷᱚᱱ ᱜᱮᱵᱚᱱ ᱵᱟᱰᱟᱭ ᱠᱮᱜᱼᱟ ᱡᱮ ᱱᱚᱣᱟ ᱧᱩᱛᱩᱢ ᱫᱚ ᱪᱮᱫ ᱞᱮᱠᱟ ᱠᱟᱛᱮ ᱤᱱᱰᱤᱭᱟ ᱫᱷᱟᱹᱵᱤᱡ ᱦᱮᱡ ᱥᱮᱴᱮᱨᱚᱜ ᱠᱟᱱᱟ᱾ ᱛᱚ ᱩᱱᱠᱩ ᱜᱨᱤᱥ ᱫᱤᱥᱚᱢ ᱨᱮᱱ ᱦᱚᱲ ᱱᱚᱰᱮ ᱠᱚ ᱛᱟᱦᱮᱸᱭᱮᱱᱟ, ᱛᱟᱦᱮᱱ ᱠᱟᱱᱟ ᱠᱚ, ᱩᱱᱠᱩ ᱠᱚ ᱵᱟᱰᱟᱭ ᱠᱮᱜᱼᱟ ᱱᱚᱣᱟ ᱡᱟᱭᱜᱟ ᱨᱮᱱᱟᱜ, ᱱᱚᱣᱟ ᱨᱤᱵᱷᱟᱨ ᱨᱮᱱᱟᱜ ᱧᱩᱛᱩᱢ ᱫᱚ ᱟᱫᱚ ᱦᱤᱱᱫᱩᱥ ᱠᱚ ᱵᱮᱵᱚᱦᱟᱨ ᱮᱫᱟ᱾ ᱟᱫᱚ ᱩᱱᱠᱩᱣᱟᱜ ᱦᱚᱸ ᱞᱮᱝᱜᱩᱭᱮᱡᱽ ᱯᱨᱚᱵᱞᱮᱢ ᱦᱩᱭᱱᱟ᱾ ᱪᱮᱫ ᱞᱮᱠᱟ? ᱩᱱᱠᱩ ᱫᱚ ᱦ ᱵᱟᱠᱚ ᱢᱮᱱ ᱫᱟᱲᱮᱭᱟᱜ ᱠᱟᱱᱟ᱾ ᱡᱚᱠᱷᱚᱱ ᱦ ᱵᱟᱠᱚ ᱢᱮᱱ ᱫᱟᱲᱮᱭᱟᱜ ᱠᱟᱱᱟ, ᱪᱤᱠᱟᱹᱭᱮᱱᱟ? ᱦ ᱵᱟᱫ ᱠᱟᱛᱮ ᱵᱟᱹᱠᱤ ᱡᱟᱦᱟᱸ ᱴᱩᱠᱩ ᱧᱩᱛᱩᱢ ᱛᱟᱦᱮᱸ ᱠᱟᱱᱟ, ᱟᱫᱚ ᱚᱱᱟ ᱜᱮᱠᱚ ᱢᱮᱱᱫᱟ᱾ ᱛᱟᱦᱞᱮ ᱪᱤᱠᱟᱹᱭᱮᱱᱟ? ᱦᱤᱱᱫᱩ ᱠᱷᱚᱱ ᱦ ᱵᱟᱫ ᱱᱟ, ᱛᱟᱦᱮᱸᱭᱮᱱᱟ ᱥᱩᱫᱷᱩ ᱤᱱᱫᱩ᱾ ᱟᱫᱚ ᱚᱱᱟ ᱥᱤᱱᱫᱷᱩ ᱡᱟᱦᱟᱸ ᱱᱟᱹᱭ ᱛᱟᱦᱮᱸ ᱠᱟᱱᱟ, ᱜᱟᱰᱟ ᱛᱟᱦᱮᱸ, ᱱᱟᱹᱭ ᱛᱟᱦᱮᱸ ᱠᱟᱱᱟ, ᱥᱤᱱᱫᱷᱩ ᱠᱷᱚᱱ ᱛᱮᱭᱟᱨ ᱞᱮᱱ ᱛᱟᱦᱮᱱᱟ ᱦᱤᱱᱫᱩ, ᱟᱨ ᱱᱩᱠᱩ ᱜᱨᱤᱠ ᱠᱷᱟᱹᱛᱤᱨ ᱫᱚ ᱚᱱᱟ ᱦᱤᱱᱫᱩ ᱠᱷᱚᱱ ᱟᱨᱦᱚᱸ ᱛᱮᱭᱟᱨ ᱤᱫᱤᱭᱮᱱᱟ ᱤᱱᱫᱩ᱾ ᱳᱠᱮ, ᱟᱫᱚ ᱚᱱᱟ ᱤᱱᱫᱩ ᱠᱷᱚᱱ ᱜᱮ ᱤᱱᱫᱩᱥ ᱨᱤᱵᱷᱟᱨ, ᱤᱱᱫᱟᱥ ᱨᱤᱵᱷᱟᱨ ᱡᱟᱦᱟᱸ ᱢᱮᱱᱟᱜᱼᱟ ᱯᱟᱠᱤᱥᱛᱟᱱ ᱨᱮᱱᱟᱜ ᱢᱮᱱ ᱨᱤᱵᱷᱟᱨ, ᱟᱨ ᱯᱟᱠᱤᱥᱛᱟᱱ ᱢᱟ ᱩᱱᱫᱚ ᱤᱱᱰᱤᱭᱟ ᱨᱮᱱᱟᱜ ᱜᱮ ᱯᱳᱨᱥᱚᱱ ᱛᱟᱦᱮᱸ ᱠᱟᱱᱟ᱾ ᱛᱟᱦᱞᱮ ᱚᱱᱟ ᱨᱤᱵᱷᱟᱨ ᱨᱮᱱᱟᱜ ᱧᱩᱛᱩᱢ ᱫᱚ ᱦᱩᱭᱱᱟ ᱯᱷᱩᱞᱞᱤ ᱚᱯᱷᱤᱥᱤᱭᱟᱞ ᱰᱚᱠᱩᱢᱮᱱᱴ ᱦᱤᱥᱟᱹᱵ ᱛᱮ ᱤᱱᱫᱟᱥ ᱨᱤᱵᱷᱟᱨ᱾ ᱱᱤᱛ ᱦᱚᱸ ᱡᱟᱦᱟᱸ ᱮᱴᱞᱟᱥ ᱯᱮ ᱧᱮᱞ ᱠᱷᱟᱱ, ᱡᱟᱦᱟᱸ ᱢᱮᱯ ᱨᱮᱱᱟᱜ ᱵᱳᱭ ᱛᱟᱦᱮᱱᱟ, ᱤᱱᱫᱟᱥ ᱨᱤᱵᱷᱟᱨ ᱜᱮᱯᱮ ᱧᱮᱞᱟ᱾ ᱩᱱᱫᱚ ᱟᱫᱚ ᱥᱤᱱᱫᱷᱩ ᱥᱮ ᱦᱤᱱᱫᱩ ᱚᱱᱠᱟ ᱫᱚ ᱵᱟᱝ ᱛᱟᱦᱮᱱᱟ, ᱤᱱᱫᱟᱥ ᱨᱤᱵᱷᱟᱨ ᱜᱮ ᱛᱟᱦᱮᱱ ᱠᱟᱱᱟ᱾ ᱛᱚ ᱚᱱᱟ ᱤᱱᱫᱟᱥ ᱨᱤᱵᱷᱟᱨ, ᱚᱱᱟ ᱥᱟᱨᱟᱣᱩᱱᱰ ᱠᱟᱛᱮ ᱜᱮ ᱱᱚᱣᱟ ᱠᱚᱱᱴᱮᱥᱴ, ᱢᱟᱱᱮ ᱡᱟᱭᱜᱟ ᱛᱟᱦᱮᱸ ᱠᱟᱱᱟ᱾ ᱤᱱᱟᱹ ᱠᱷᱟᱹᱛᱤᱨ ᱜᱮ ᱤᱱᱫᱩᱥ ᱠᱷᱚᱱ ᱜᱮ ᱤᱱᱰᱤᱭᱟ ᱣᱟᱨᱰ ᱫᱚ ᱛᱮᱭᱟᱨ ᱤᱫᱤᱭᱮᱱᱟ᱾ ᱵᱤᱠᱚᱡᱽ ᱢᱤᱫᱴᱟᱝ ᱥᱤᱵᱷᱤᱞᱟᱭᱡᱮᱥᱚᱱ ᱡᱚᱠᱷᱚᱱ ᱠᱚᱵᱚᱱ ᱯᱟᱲᱦᱟᱜ ᱠᱟᱱᱟ, ᱢᱤᱫᱴᱟᱝ ᱡᱮ ᱢᱟᱱᱚᱵ ᱥᱚᱵᱷᱭᱚᱛᱟ ᱡᱚᱠᱷᱚᱱ ᱦᱩᱭᱩᱜ ᱠᱟᱱᱟ, ᱩᱱᱠᱩ ᱫᱚᱠᱚ ᱛᱮᱭᱟᱨᱚᱜ ᱠᱟᱱᱟ ᱢᱤᱫᱴᱟᱝ ᱨᱤᱵᱷᱟᱨ ᱫᱷᱟᱨᱮ ᱠᱷᱚᱱ ᱜᱮ, ᱨᱟᱭᱤᱴ? ᱡᱮᱢᱚᱱ ᱤᱡᱤᱯᱥᱤᱭᱟᱱ, ᱩᱱᱠᱩᱣᱟᱜ ᱫᱚ ᱱᱟᱭᱤᱞ ᱨᱤᱵᱷᱟᱨ ᱥᱮ ᱱᱤᱞ ᱨᱤᱵᱷᱟᱨ ᱨᱮᱱᱟᱜ ᱛᱟᱦᱮᱸ ᱠᱟᱱᱟ᱾ ᱪᱟᱭᱱᱟ ᱥᱮᱫ ᱦᱚᱸ ᱩᱱᱠᱩᱣᱟᱜ ᱫᱚ ᱟᱠᱚᱣᱟᱜ ᱦᱩᱣᱟᱝ ᱦᱳ ᱨᱤᱵᱷᱟᱨ ᱨᱮᱱᱟᱜ ᱥᱤᱵᱷᱤᱞᱟᱭᱡᱮᱥᱚᱱ ᱠᱟᱱᱟ᱾ ᱟᱵᱚ ᱤᱱᱰᱤᱭᱟ ᱨᱮᱫᱚ ᱤᱱᱫᱟᱥ ᱠᱚ ᱢᱮᱱᱟ, ᱢᱟᱱᱮ ᱤᱱᱫᱟᱥ ᱨᱤᱵᱷᱟᱨ ᱥᱟᱨᱟᱣᱩᱱᱰ ᱠᱟᱛᱮ ᱜᱮ ᱱᱚᱣᱟ ᱥᱤᱵᱷᱤᱞᱟᱭᱡᱮᱥᱚᱱ ᱡᱮᱦᱮᱛᱩ ᱛᱮᱭᱟᱨ ᱟᱠᱟᱱᱟ, ᱛᱚ ᱚᱸᱰᱮ ᱤᱱᱫᱟᱥ ᱠᱟᱛᱷᱟ ᱫᱚ ᱚᱸᱰᱮ ᱠᱷᱚᱱ ᱜᱮ ᱦᱩᱭᱱᱟ, ᱟᱨ ᱤᱱᱫᱟᱥ ᱠᱷᱚᱱ ᱜᱮ ᱤᱱᱰᱤᱭᱟ ᱣᱟᱨᱰ ᱫᱚ ᱛᱮᱭᱟᱨ ᱤᱫᱤᱭᱮᱱᱟ᱾ ᱛᱚ ᱱᱚᱣᱟ ᱜᱮ ᱧᱩᱛᱩᱢ ᱛᱟᱦᱮᱸ ᱠᱟᱱᱟ ᱤᱱᱰᱤᱭᱟ ᱨᱮᱱᱟᱜ ᱛᱮᱭᱟᱨ ᱛᱮ᱾ ᱟᱫᱚ ᱯᱚᱨᱮ ᱛᱮ ᱡᱚᱠᱷᱚᱱ ᱡᱷᱚᱛᱚ ᱱᱤᱡᱮᱨᱟᱜ ᱠᱚᱱᱥᱴᱤᱴᱤᱭᱩᱥᱚᱱ ᱛᱮᱭᱟᱨ ᱤᱫᱤᱭᱮᱱᱟ, ᱥᱚᱝᱵᱤᱫᱷᱟᱱ ᱦᱩᱭᱱᱟ, ᱨᱤᱯᱟᱵᱽᱞᱤᱠ, ᱰᱮᱢᱳᱠᱨᱮᱴᱤᱠ ᱡᱷᱚᱛᱚ ᱠᱚ ᱛᱮᱭᱟᱨ ᱤᱫᱤᱭᱮᱱᱟ, ᱟᱫᱚ ᱚᱱᱟ ᱤᱱᱰᱤᱭᱟ ᱧᱩᱛᱩᱢ ᱜᱮ ᱨᱤᱯᱟᱵᱽᱞᱤᱠ ᱚᱯᱷ ᱤᱱᱰᱤᱭᱟ ᱧᱩᱛᱩᱢ ᱛᱮ ᱵᱟᱰᱟᱭᱚᱜ ᱠᱟᱱᱟ᱾ ᱵᱤᱠᱚᱡᱽ ᱱᱚᱰᱮ ᱫᱚ ᱠᱳᱱᱳ ᱨᱟᱡᱟ ᱫᱚ ᱵᱟᱠᱚ ᱛᱟᱦᱮᱱᱟ, ᱱᱚᱰᱮ ᱫᱚ ᱚᱱᱟ ᱢᱳᱱᱟᱨᱠ ᱥᱤᱥᱴᱮᱢ, ᱨᱟᱡᱟᱨᱤ ᱚᱱᱠᱟ ᱫᱚ ᱵᱟᱝ, ᱱᱤᱛᱚᱜ ᱫᱚ ᱦᱩᱭᱩᱜ ᱠᱟᱱᱟ ᱡᱚᱱᱚᱜᱚᱱ ᱨᱮᱱᱟᱜ ᱜᱮ, ᱩᱱᱠᱩᱣᱟᱜ ᱜᱮ ᱡᱟᱦᱟᱸ ᱱᱤᱛᱤ ᱛᱟᱦᱮᱱ ᱠᱟᱱᱟ, ᱩᱱᱠᱩᱣᱟᱜ ᱜᱮ ᱢᱤᱫᱴᱟᱝ ᱥᱤᱥᱴᱮᱢ ᱛᱟᱦᱮᱱ ᱠᱟᱱᱟ, ᱩᱱᱠᱩ ᱜᱮ ᱟᱠᱚᱨᱮᱱ ᱞᱤᱰᱟᱨ ᱠᱚᱠᱚ ᱪᱩᱡᱽ ᱫᱟᱲᱮᱭᱟᱠᱚ ᱠᱟᱱᱟ᱾ ᱤᱱᱟᱹ ᱠᱷᱟᱹᱛᱤᱨ ᱱᱚᱰᱮ ᱫᱚ ᱨᱤᱯᱟᱵᱽᱞᱤᱠ ᱮᱱᱰ ᱰᱮᱢᱳᱠᱨᱮᱴᱤᱠ ᱛᱮᱭᱟᱨ ᱤᱫᱤᱭᱮᱱᱟ, ᱡᱟᱦᱟᱸ ᱦᱚᱛᱮ ᱱᱚᱣᱟ ᱧᱩᱛᱩᱢ ᱫᱚ ᱦᱩᱭᱱᱟ ᱨᱤᱯᱟᱵᱽᱞᱤᱠ ᱚᱯᱷ ᱤᱱᱰᱤᱭᱟ ᱥᱮ ᱡᱚᱱᱚᱜᱚᱱ ᱨᱮᱱᱟᱜ ᱜᱮ ᱤᱱᱰᱤᱭᱟ ᱦᱩᱭᱱᱟ᱾ ᱛᱚ ᱱᱚᱣᱟ ᱨᱮᱱᱟᱜ ᱧᱩᱛᱩᱢ ᱫᱚ ᱦᱩᱭᱱᱟ, ᱱᱚᱣᱟ ᱜᱮ ᱦᱤᱥᱴᱨᱤ, ᱱᱚᱣᱟ ᱧᱩᱛᱩᱢ ᱨᱮᱱᱟᱜ ᱦᱤᱥᱴᱨᱤ᱾ ᱮᱱᱰ ᱯᱨᱮᱡᱮᱱᱴᱞᱤ ᱱᱤᱛᱚᱜ ᱫᱚ ᱫᱷᱤᱨᱮ ᱫᱷᱤᱨᱮ ᱛᱮ ᱚᱸᱰᱮ ᱠᱷᱚᱱ ᱜᱮ ᱵᱟᱰᱟᱭ ᱞᱮᱱᱟ ᱡᱮ ᱱᱚᱣᱟ ᱴᱩᱠᱩ ᱫᱚ ᱤᱱᱰᱤᱭᱟ ᱵᱟᱝ ᱠᱟᱱᱟ, ᱤᱱᱰᱤᱭᱟ ᱫᱚ ᱮᱠᱪᱩᱭᱮᱞᱤ ᱵᱮᱥᱤᱠᱞᱤ ᱱᱚᱰᱮ ᱠᱷᱚᱱ ᱱᱚᱣᱟ ᱫᱷᱟᱹᱵᱤᱡ, ᱡᱟᱦᱟᱸ ᱫᱚ ᱪᱮᱛᱟᱱ ᱨᱮᱫᱚ ᱦᱤᱢᱟᱞᱚᱭᱟᱥ ᱦᱩᱭᱩᱜ ᱠᱟᱱᱟ, ᱦᱤᱢᱟᱞᱚᱭᱟᱥ ᱦᱩᱭᱩᱜ ᱠᱟᱱᱟ ᱱᱚᱨᱫᱟᱨᱱ ᱨᱮᱱᱟᱜ ᱯᱷᱨᱚᱱᱴᱤᱭᱟᱨ, ᱦᱤᱢᱟᱞᱚᱭ ᱠᱨᱚᱥ ᱠᱟᱛᱮ ᱜᱮ ᱤᱱᱰᱤᱭᱟ, ᱮᱱᱰ ᱪᱟᱞᱟᱣ ᱤᱫᱤᱜ ᱠᱟᱱᱟ ᱞᱟᱛᱟᱨ ᱯᱳᱨᱥᱚᱱ ᱨᱮᱫᱚ ᱤᱱᱰᱤᱭᱟᱱ ᱳᱥᱮᱱ, ᱵᱷᱟᱨᱚᱛ ᱢᱟᱦᱟᱥᱟᱜᱚᱨ ᱡᱟᱦᱟᱸ ᱢᱮᱱᱟᱜᱼᱟ, ᱱᱚᱣᱟ ᱦᱩᱭᱩᱜ ᱠᱟᱱᱟ ᱯᱷᱨᱚᱱᱴ, ᱱᱚᱣᱟ ᱫᱚ ᱱᱚᱨᱛᱷ ᱟᱨ ᱱᱚᱣᱟ ᱫᱚ ᱦᱩᱭᱩᱜ ᱠᱟᱱᱟ ᱥᱟᱣᱩᱛᱷ᱾ ᱤᱥᱴ ᱥᱟᱭᱤᱰ ᱥᱮᱫ ᱵᱚᱱ ᱧᱮᱞ ᱞᱮᱠᱷᱟᱱ ᱱᱚᱛᱮ ᱫᱚ ᱢᱮᱭᱟᱱᱢᱟᱨ ᱢᱮᱱᱟᱜᱼᱟ, ᱮᱱᱰ ᱱᱚᱰᱮ ᱢᱤᱫᱴᱟᱝ ᱵᱟᱝᱜᱟᱞ ᱠᱤ ᱠᱷᱟᱭᱤ ᱥᱮ ᱵᱮ ᱚᱯᱷ ᱵᱮᱝᱜᱚᱞ ᱢᱮᱱᱟᱜᱼᱟ᱾ ᱚᱱᱟ ᱯᱟᱥᱴᱟ ᱡᱚᱠᱷᱚᱱ ᱵᱚᱱ ᱪᱟᱞᱟᱜᱼᱟ ᱣᱮᱥᱴᱟᱨᱱ ᱯᱳᱨᱥᱚᱱ, ᱚᱸᱰᱮ ᱫᱚᱵᱚᱱ ᱧᱮᱞᱟ ᱟᱨᱟᱵᱤᱭᱟᱱ ᱥᱤ ᱢᱮᱱᱟᱜᱼᱟ, ᱮᱱᱰ ᱱᱚᱣᱟ ᱡᱟᱭᱜᱟ ᱨᱮᱫᱚ ᱯᱟᱠᱤᱥᱛᱟᱱ, ᱛᱟᱨᱯᱚᱨᱮ ᱚᱱᱛᱮ ᱫᱚ ᱟᱯᱷᱜᱟᱱᱤᱥᱛᱟᱱ, ᱱᱚᱝᱠᱟ ᱠᱟᱛᱮ ᱥᱟᱨᱟᱣᱩᱱᱰᱤᱝ ᱦᱩᱭᱩᱜ ᱠᱟᱱᱟ᱾ ᱤᱱᱰᱤᱭᱟ ᱥᱟᱨᱟᱣᱩᱱᱰ ᱠᱟᱛᱮ ᱫᱚ ᱴᱳᱴᱟᱞ ᱮᱭᱤᱴ ᱠᱟᱱᱴᱨᱤᱡᱽ ᱢᱮᱱᱟᱜᱼᱟ, ᱟᱴᱴᱤ ᱠᱟᱱᱴᱨᱤ ᱢᱮᱱᱟᱜᱼᱟ, ᱡᱟᱦᱟᱸᱭ ᱫᱚ ᱟᱠᱚ ᱥᱤᱥᱴᱮᱢ ᱛᱮ ᱟᱠᱚᱣᱟᱜ ᱡᱟᱦᱟᱸ ᱵᱟᱱᱤᱡᱽ ᱵᱮᱯᱟᱨ ᱡᱟᱦᱟᱸ ᱦᱩᱭᱩᱜ ᱠᱟᱱᱟ, ᱵᱮᱵᱽᱥᱟ ᱵᱮᱯᱟᱨ, ᱩᱱᱠᱩ ᱫᱚ ᱥᱟᱨᱠ ᱠᱚ ᱠᱚᱱᱴᱨᱳᱞ ᱮᱫᱟ᱾ ᱤᱱᱟᱹ ᱵᱟᱫ ᱛᱮ ᱟᱨᱦᱚᱸ ᱡᱤᱱᱤᱥ ᱢᱮᱱᱟᱜᱼᱟ, ᱱᱚᱣᱟ ᱫᱚ ᱟᱹᱰᱤ ᱰᱤᱴᱮᱞ ᱪᱮᱯᱴᱟᱨ ᱠᱟᱱᱟ, ᱛᱚ ᱩᱱᱟᱹᱜ ᱠᱤᱪᱷᱩ ᱫᱚ ᱱᱚᱣᱟ ᱢᱤᱫᱴᱟᱝ ᱵᱷᱤᱰᱤᱭᱳ ᱨᱮᱜᱮ ᱵᱟᱝ ᱥᱚᱢᱵᱷᱚᱵ ᱠᱟᱱᱟ᱾ ᱛᱚ ᱵᱮᱥᱤᱠᱞᱤ ᱤᱱᱰᱤᱭᱟ ᱨᱮᱱᱟᱜ ᱱᱤᱭᱟᱹ ᱴᱩᱠᱩ ᱟᱭᱰᱤᱭᱟ ᱵᱚᱱ ᱧᱟᱢ ᱠᱮᱜᱼᱟ᱾ ᱮᱱᱰ ᱟᱨ ᱢᱤᱫᱴᱟᱝ ᱡᱤᱱᱤᱥ ᱫᱚᱨᱠᱟᱨ ᱠᱟᱱᱟ, ᱤᱱᱰᱤᱭᱟ ᱡᱚᱠᱷᱚᱱ ᱛᱮᱭᱟᱨ ᱤᱫᱤᱭᱮᱱᱟ, ᱤᱱᱰᱤᱭᱟ ᱢᱟ ᱟᱹᱰᱤ ᱢᱟᱨᱟᱝ ᱡᱟᱭᱜᱟ ᱠᱟᱱᱟ, ᱛᱚ ᱡᱚᱠᱷᱚᱱ ᱨᱤᱯᱟᱵᱽᱞᱤᱠ ᱮᱦᱚᱵ ᱮᱱᱟ, ᱩᱱ ᱫᱚᱠᱚ ᱢᱚᱱᱮᱭᱮᱫᱟ ᱡᱮ ᱱᱚᱣᱟ ᱩᱱᱟᱹᱜ ᱢᱟᱨᱟᱝ ᱡᱟᱭᱜᱟ ᱫᱚ ᱠᱚᱱᱴᱨᱳᱞ ᱢᱤᱫ ᱦᱚᱲᱟᱜ ᱥᱚᱢᱵᱷᱚᱵ ᱫᱚ ᱵᱟᱝ ᱠᱟᱱᱟ, ᱡᱟᱦᱟᱸ ᱠᱷᱟᱹᱛᱤᱨ ᱤᱱᱰᱤᱭᱟ ᱫᱚ ᱵᱷᱟᱜᱽ ᱤᱫᱤᱭᱮᱱᱟ, ᱪᱷᱳᱴᱟ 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 ᱯᱨᱚᱵᱷᱤᱱᱥᱤᱭᱟᱞ ᱥᱴᱮᱴ ᱤᱫᱤᱭᱮᱱᱟ᱾ ᱛᱚ ᱥᱴᱮᱴ ᱥᱮ ᱨᱟᱡᱽᱡᱚ ᱚᱱᱟ ᱠᱷᱚᱱ ᱜᱮᱵᱚᱱ ᱛᱮᱭᱟᱨ ᱟᱠᱟᱱᱟ, ᱥᱳ ᱫᱮᱴ ᱚᱱᱟ ᱴᱩᱠᱩ ᱡᱟᱭᱜᱟ ᱫᱚ ᱯᱨᱚᱯᱟᱨᱞᱤ ᱚᱸᱰᱮᱱ ᱦᱚᱲ ᱜᱮᱠᱚ ᱵᱷᱟᱜᱮ ᱴᱷᱤᱠ ᱠᱚ ᱜᱚᱵᱷᱚᱨᱱᱟ, ᱩᱱᱤ ᱦᱚᱲ ᱪᱟᱞᱟᱣ ᱠᱟᱛᱮ ᱥᱮᱱᱴᱨᱟᱞ ᱨᱮ ᱚᱱᱟ ᱠᱟᱛᱷᱟᱭ ᱞᱟᱹᱭᱟ᱾ ᱛᱟᱦᱞᱮ ᱥᱮᱱᱴᱨᱟᱞ ᱫᱚ ᱱᱚᱝᱠᱟ ᱠᱟᱛᱮ ᱜᱮ ᱯᱩᱨᱟᱹ ᱤᱱᱰᱤᱭᱟ ᱠᱚ ᱠᱚᱱᱴᱨᱳᱞ ᱫᱟᱲᱮᱭᱟᱜᱼᱟ᱾ ᱠᱚᱱᱴᱨᱳᱞ ᱢᱟᱱᱮ ᱦᱩᱭᱩᱜ ᱠᱟᱱᱟ ᱜᱚᱵᱷᱚᱨᱱᱤᱝ, ᱮᱰᱢᱤᱱᱤᱥᱴᱨᱮᱴᱤᱵᱷ ᱜᱟᱱᱚᱜ ᱢᱟ᱾ ᱛᱟᱦᱞᱮ ᱤᱱᱰᱤᱭᱟ ᱨᱮ ᱱᱤᱛᱚᱜ ᱫᱚ ᱯᱨᱮᱡᱮᱱᱴ ᱦᱩᱭᱩᱜ ᱠᱟᱱᱟ 28 ᱥᱴᱮᱴᱥ, ᱨᱟᱡᱽᱡᱚ ᱫᱚ ᱦᱩᱭᱩᱜ ᱠᱟᱱᱟ 28 ᱦᱩᱭᱩᱜ ᱠᱟᱱᱟ, ᱮᱱᱰ ᱤᱭᱩᱱᱤᱭᱚᱱ ᱴᱮᱨᱤᱴᱳᱨᱤ ᱫᱚ ᱦᱩᱭᱩᱜ ᱠᱟᱱᱟ ᱟᱴᱴᱤ, 28, ᱟᱨ ᱱᱚᱰᱮ ᱫᱚ ᱦᱩᱭᱩᱜ ᱠᱟᱱᱟ 8᱾ ᱳᱠᱮ, ᱤᱭᱩᱱᱤᱭᱚᱱ ᱴᱮᱨᱤᱴᱳᱨᱤ ᱢᱟᱱᱮ ᱫᱚ ᱪᱮᱫ ᱠᱟᱱᱟ? ᱡᱟᱦᱟᱸ ᱫᱚ ᱴᱳᱴᱟᱞᱤ ᱰᱟᱭᱨᱮᱠᱴᱞᱤ ᱥᱮᱱᱴᱨᱟᱞ ᱜᱮ ᱠᱚᱱᱴᱨᱳᱞᱟᱭ, ᱚᱱᱟ ᱫᱚ ᱴᱳᱴᱟᱞᱤ ᱯᱨᱮᱥᱤᱰᱮᱱᱥᱤᱭᱟᱞ ᱨᱩᱞ, ᱟᱡᱟᱜ ᱠᱚᱱᱴᱨᱳᱞ ᱨᱮᱜᱮ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱤᱭᱩᱱᱤᱭᱚᱱ ᱴᱮᱨᱤᱴᱳᱨᱤ᱾ ᱟᱨ ᱤᱱᱰᱤᱭᱟ ᱠᱮᱯᱤᱴᱟᱞ ᱫᱚ ᱦᱩᱭᱩᱜ ᱠᱟᱱᱟ ᱟᱯᱷᱴᱟᱨ 1911, ᱚᱱᱟ ᱞᱟᱦᱟ ᱫᱷᱟᱹᱵᱤᱡ ᱫᱚ ᱣᱮᱥᱴ ᱵᱮᱝᱜᱚᱞ ᱨᱮᱱᱟᱜ ᱡᱟᱦᱟᱸ ᱠᱮᱞᱠᱟᱴᱟ ᱛᱟᱦᱮᱸ ᱠᱟᱱᱟ, ᱚᱱᱟ ᱜᱮ ᱛᱟᱦᱮᱸ ᱠᱟᱱᱟ ᱵᱷᱟᱨᱚᱛ ᱨᱮᱱᱟᱜ ᱨᱟᱡᱽᱫᱷᱟᱱᱤ᱾ ᱵᱨᱤᱴᱤᱥ ᱫᱚ ᱠᱮᱞᱠᱟᱴᱟ ᱜᱮᱠᱚ ᱵᱮᱵᱚᱦᱟᱨ ᱛᱟᱦᱮᱱᱟ᱾ ᱛᱟᱨᱯᱚᱨᱮ ᱵᱷᱟᱜᱟ ᱵᱷᱟᱜᱤ ᱦᱩᱭᱱᱟ, ᱵᱟᱝᱞᱟᱫᱮᱥ ᱨᱮᱱᱟᱜ ᱩᱱᱠᱩ ᱡᱟᱦᱟᱸ ᱛᱟᱦᱮᱸ ᱠᱟᱱᱟ, ᱚᱱᱟ ᱢᱤᱫᱴᱟᱝ ᱴᱳᱴᱟᱞᱤ, ᱚᱱᱟ ᱦᱚᱸ ᱢᱤᱫᱴᱟᱝ ᱟᱞᱟᱜᱽ ᱴᱚᱯᱤᱠ ᱜᱮ ᱠᱟᱱᱟ᱾ ᱱᱚᱰᱮ ᱵᱟᱝᱜᱟᱞ ᱯᱳᱨᱥᱚᱱ ᱨᱮ ᱢᱤᱫᱴᱟᱝ ᱞᱟᱹᱲᱦᱟᱹᱭ ᱦᱩᱭᱱᱟ, ᱡᱟᱦᱟᱸ ᱠᱷᱟᱹᱛᱤᱨ ᱟᱨᱚ ᱩᱱᱠᱩᱣᱟᱜ ᱯᱨᱚᱵᱞᱮᱢ ᱦᱩᱭᱱᱟ᱾ ᱮᱱᱰ 1911 ᱠᱷᱚᱱ ᱠᱮᱞᱠᱟᱴᱟ ᱠᱷᱚᱱ ᱠᱚ ᱥᱤᱯᱷᱴ ᱤᱫᱤ ᱠᱮᱜᱼᱟ ᱴᱳᱴᱟᱞᱤ ᱱᱤᱭᱩ ᱫᱤᱞᱞᱤ᱾ ᱟᱨ 1911 ᱠᱷᱚᱱ ᱱᱤᱛ ᱦᱚᱸ ᱯᱨᱮᱡᱮᱱᱴ ᱡᱟᱦᱟᱸ ᱠᱮᱯᱤᱴᱟᱞ ᱠᱟᱱᱟ, ᱚᱱᱟ ᱫᱚ ᱱᱤᱭᱩ ᱫᱤᱞᱞᱤ ᱜᱮ ᱠᱟᱱᱟ᱾ ᱱᱚᱣᱟ 28 ᱥᱴᱮᱴᱥ ᱢᱚᱫᱽᱫᱷᱮ ᱨᱮ ᱡᱟᱦᱟᱸ ᱡᱷᱚᱛᱚ ᱠᱷᱚᱱ ᱢᱟᱨᱟᱝ ᱥᱴᱮᱴ ᱠᱟᱱᱟ, ᱚᱱᱟ ᱫᱚ ᱦᱩᱭᱩᱜ ᱠᱟᱱᱟ ᱨᱟᱡᱚᱥᱛᱷᱟᱱ᱾ ᱦᱚᱸᱜᱼᱚ ᱱᱚᱰᱮ ᱡᱟᱭᱜᱟ ᱨᱮ ᱢᱮᱱᱟᱜᱼᱟ, ᱡᱟᱥᱴ ᱱᱚᱣᱟ ᱤᱭᱟᱹ ᱨᱮ ᱨᱟᱡᱚᱥᱛᱷᱟᱱ, ᱦᱚᱸᱜᱼᱚ ᱱᱚᱰᱮ᱾ ᱟᱨ ᱡᱷᱚᱛᱚ ᱠᱷᱚᱱ ᱡᱟᱦᱟᱸ ᱥᱢᱚᱞᱮᱥᱴ ᱥᱴᱮᱴ ᱠᱟᱱᱟ, ᱪᱷᱳᱴᱟ ᱨᱟᱡᱽᱡᱚ, ᱚᱱᱟ ᱫᱚ ᱦᱩᱭᱩᱜ ᱠᱟᱱᱟ ᱜᱳᱣᱟ᱾ ᱦᱚᱸᱜᱼᱚ ᱱᱚᱰᱮ ᱚᱱᱟ ᱫᱚ ᱢᱮᱱᱟᱜᱼᱟ᱾ ᱱᱚᱣᱟ ᱜᱮ ᱦᱩᱭᱱᱟ ᱢᱚᱴᱟᱢᱩᱴᱤ ᱢᱤᱫᱴᱟᱝ ᱟᱵᱚᱣᱟᱜ ᱵᱷᱟᱨᱚᱛ ᱨᱮᱱᱟᱜ ᱤᱫᱤ ᱠᱟᱛᱮ ᱠᱷᱟᱴᱚ ᱨᱩᱯ ᱛᱮ ᱢᱤᱫᱴᱟᱝ ᱦᱤᱥᱴᱨᱤ᱾ ᱟᱫᱚ ᱱᱚᱣᱟ ᱦᱤᱥᱴᱨᱤ ᱨᱮ ᱪᱮᱫ ᱞᱮᱠᱟ ᱠᱟᱛᱮ ᱯᱨᱮᱡᱮᱱᱴ ᱴᱟᱭᱤᱢ ᱨᱮ ᱪᱮᱫ ᱞᱮᱠᱟ ᱠᱟᱛᱮ ᱨᱩᱞ ᱦᱩᱭᱩᱜ ᱠᱟᱱᱟ, ᱪᱮᱫ ᱞᱮᱠᱟ ᱠᱟᱛᱮ ᱠᱚ ᱥᱟᱥᱚᱱ ᱤᱫᱤᱭᱮᱫᱟ, ᱥᱟᱥᱚᱱ ᱵᱮᱵᱚᱥᱛᱷᱟ ᱪᱮᱫ ᱞᱮᱠᱟ ᱛᱮᱭᱟᱨ ᱠᱟᱱᱟ, ᱚᱱᱟᱜᱮ ᱱᱮᱠᱥᱴ ᱵᱷᱤᱰᱤᱭᱳ ᱨᱮᱵᱚᱱ ᱧᱮᱞᱟ᱾